ᱨᱮ ᱵᱟᱯ ᱨᱮ, ᱪᱮᱫ ᱚᱲᱟᱜ ᱭᱟ ᱱᱚᱣᱟ ᱫᱚ ᱭᱟ? ᱥᱟᱞᱟ ᱟᱞᱮ ᱵᱩᱨᱩ ᱫᱤᱥᱚᱢ ᱨᱮᱫᱚ ᱱᱩᱱ ᱢᱟᱨᱟᱝ ᱚᱲᱟᱜ ᱜᱮ ᱵᱟᱹᱱᱩᱜᱼᱟ᱾ ᱢᱮᱱᱠᱷᱟᱱ ᱱᱚᱣᱟ ᱵᱟᱡᱟᱨ ᱫᱤᱥᱚᱢ ᱨᱮ ᱪᱮᱫ ᱚᱲᱟᱜ ᱭᱟ? ᱦᱟᱭ, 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 ᱦᱟᱭ᱾ ᱭᱟ, ᱚᱲᱟᱜ ᱢᱟ ᱡᱟᱦᱟᱸ ᱛᱤᱱ ᱢᱟᱨᱟᱝ ᱠᱚ ᱵᱮᱱᱟᱣ ᱟᱠᱟᱫ, ᱢᱮᱱᱠᱷᱟᱱ ᱫᱩᱣᱟᱹᱨ ᱛᱮ ᱢᱟ ᱱᱮ ᱞᱟᱯᱲᱟ ᱠᱟᱜ ᱠᱚ ᱵᱮᱱᱟᱣ ᱟᱠᱟᱫ᱾ ᱥᱟᱞᱟ, ᱟᱹᱰᱤ ᱨᱟᱹᱥᱠᱟᱹ ᱜᱮ ᱠᱤᱱᱛᱩ ᱵᱩᱡᱷᱟᱹᱜ ᱠᱟᱱᱟ᱾ ᱱᱩᱱ ᱢᱟᱨᱟᱝ ᱚᱲᱟᱜ ᱨᱮ ᱜᱩᱛᱤᱧ ᱛᱟᱦᱮᱱᱟ, ᱢᱟᱱᱮ ᱡᱚᱢᱟᱜ ᱧᱩᱣᱟᱜ ᱨᱮ ᱪᱮᱫ ᱦᱚᱸ ᱮᱴᱠᱮᱴᱚᱬᱮ ᱜᱮ ᱵᱟᱝ ᱵᱩᱡᱷᱟᱹᱜᱼᱟ᱾ ᱟᱪᱪᱷᱟ, ᱚᱱᱟ ᱠᱚᱢᱟ ᱴᱷᱤᱠ ᱠᱟᱛᱷᱟ ᱜᱮ᱾ ᱭᱟ, ᱱᱚᱰᱮ ᱢᱟ ᱵᱟᱲᱜᱮ ᱴᱟᱲᱜᱮ ᱪᱮᱫ ᱦᱚᱸ ᱛᱚ ᱵᱟᱝ ᱧᱮᱞ ᱧᱟᱢᱚᱜ ᱠᱟᱱᱟ᱾ ᱛᱚᱵᱮ ᱱᱩᱠᱩ ᱫᱚ ᱠᱟᱨᱵᱟᱨ ᱫᱚ ᱚᱠᱟ ᱠᱚᱨᱮ ᱠᱚ ᱠᱟᱨᱵᱟᱨᱮᱜᱼᱟ? ᱡᱟᱦᱟᱸ ᱵᱩᱡᱷᱟᱹᱜ ᱠᱟᱱᱟ, ᱱᱩᱠᱩ ᱥᱟᱲᱟ ᱫᱚ ᱚᱲᱟᱜ ᱵᱷᱤᱛᱤᱨ ᱨᱮᱜᱮ ᱠᱚ ᱠᱟᱨᱵᱟᱨᱮᱜᱼᱟ᱾ ᱢᱮᱱᱫᱚ ᱚᱲᱟᱜ ᱨᱮᱜᱮ ᱠᱚ ᱫᱟᱜᱮᱜᱼᱟ, ᱚᱲᱟᱜ ᱨᱮᱜᱮ ᱠᱚ ᱨᱟᱪᱟᱭᱟ, ᱚᱲᱟᱜ ᱨᱮᱜᱮ ᱠᱚ ᱦᱟᱝᱠᱟᱭᱮᱜᱼᱟ᱾ ᱭᱟ, ᱦᱟᱝᱠᱟ ᱢᱮᱱᱫᱚ ᱯᱟᱹᱪᱷᱞᱟᱹ ᱥᱮᱫᱟᱜ 2 ᱱᱚᱢᱵᱚᱨ ᱦᱚᱸ ᱚᱲᱟᱜ ᱨᱮᱜᱮ ᱠᱚ ᱠᱚᱨᱟᱣᱮᱜᱼᱟ᱾ ᱟᱪᱪᱷᱟ, ᱚᱱᱟ ᱠᱚ ᱠᱟᱛᱷᱟ ᱢᱟ ᱴᱷᱤᱠ ᱜᱮᱭᱟ᱾ ᱭᱟ, ᱚᱠᱚᱭ ᱥᱟᱞᱟᱜ ᱤᱧ ᱨᱚᱯᱚᱲ ᱴᱷᱤᱠᱚᱜ ᱛᱮ ᱱᱚᱰᱮ ᱫᱚ ᱜᱩᱛᱤᱧ ᱛᱟᱦᱮᱱᱟ? ᱚᱠᱚᱭ ᱦᱚᱸᱛᱚ ᱵᱟᱠᱚ ᱧᱮᱞᱚᱜ ᱠᱟᱱᱟ᱾ ᱨᱚᱝᱜᱚ, ᱨᱚᱝᱜᱚ, ᱚᱠᱟᱭᱮᱱᱟᱢ ᱱᱟ? ᱚᱲᱟᱜ ᱨᱮᱱᱟᱜ ᱠᱟᱹᱢᱤ ᱠᱚᱫᱚᱢ ᱫᱤᱥᱟᱹᱭᱮᱫᱼᱟ ᱥᱮ ᱵᱟᱝᱟ? ᱨᱚᱝᱜᱚ, ᱨᱚᱝᱜᱚ᱾ ᱮ ᱵᱟᱵᱟ ᱨᱮ, ᱭᱟ ᱠᱤᱥᱟᱹᱬ ᱟᱭᱳ ᱢᱟ ᱟᱹᱰᱤ ᱪᱟᱪᱟᱨᱟᱜ ᱜᱮ ᱨᱚᱲ ᱠᱟᱱ ᱜᱮᱭᱟ᱾ ᱵᱩᱡᱷᱟᱹᱜ ᱠᱟᱱᱟ ᱠᱤᱥᱟᱹᱬ ᱟᱭᱳ ᱫᱚ ᱠᱚᱲᱟ ᱫᱷᱟᱨᱟ ᱜᱮ᱾ ᱠᱚᱰᱟ ᱦᱚᱸ ᱫᱚᱨᱠᱟᱨ ᱜᱮ, ᱠᱚᱰᱟ ᱵᱟᱝᱠᱷᱟᱱ ᱫᱚ ᱜᱩᱛᱤ ᱠᱟᱹᱢᱤ ᱠᱚ ᱵᱟᱠᱚ ᱠᱟᱹᱢᱤᱭᱟ᱾ ᱚᱱᱟ ᱠᱷᱟᱹᱛᱤᱨ ᱛᱮ ᱠᱚᱰᱟ ᱦᱚᱸ ᱫᱚᱨᱠᱟᱨ ᱜᱮ᱾ ᱟᱪᱪᱷᱟ, ᱯᱟᱞᱮ ᱱᱚᱛᱮ ᱜᱮ ᱦᱤᱡᱩᱜ ᱠᱟᱱᱟ ᱠᱤᱥᱟᱹᱬ ᱟᱭᱳ, ᱩᱱᱤ ᱥᱟᱞᱟᱜ ᱜᱮ ᱨᱚᱯᱚᱲ ᱴᱷᱤᱠ ᱠᱟᱛᱮ ᱱᱚᱰᱮ ᱛᱟᱦᱮᱸ ᱦᱩᱭᱩᱜᱼᱟ ᱟᱫᱚ᱾ ᱥᱟᱞᱟ ᱱᱩᱭ ᱫᱚ ᱪᱮᱫ ᱭᱟ, ᱠᱤᱥᱟᱹᱬ ᱦᱚᱯᱚᱱ ᱮᱨᱟ ᱠᱟᱱᱟᱭ ᱥᱮ ᱪᱮᱫ? ᱦᱮᱸ? ᱚᱱᱟ ᱠᱟᱴᱟ ᱢᱮᱫ ᱨᱮ ᱪᱚᱥᱢᱟ ᱠᱚ ᱦᱚᱨᱚᱜ ᱠᱟᱛᱮ ᱱᱚᱛᱮ ᱜᱮ ᱥᱚᱵᱚᱜ ᱥᱚᱡᱷᱮ ᱦᱮᱡ ᱮᱱᱟᱭ᱾ ᱟᱪᱪᱷᱟ, ᱡᱟᱦᱟᱸ ᱟᱠᱟᱱ ᱜᱮ, ᱞᱚᱞᱚᱭᱤᱡ ᱠᱟᱱᱟᱭ ᱥᱮ ᱨᱮᱭᱟᱲᱤᱡ ᱠᱟᱱᱟᱭ, ᱧᱮᱞ ᱦᱩᱭᱩᱜᱼᱟ᱾ ᱢᱮᱰᱟᱢ, ᱡᱚᱦᱟᱨ ᱜᱮ᱾ ᱛᱩᱭᱩ ᱠᱚᱱ ᱦᱮ? ᱢᱮᱰᱟᱢ, ᱛᱩᱭᱩ ᱵᱩᱨᱩ ᱨᱮ ᱦᱮ᱾ ᱛᱩᱭᱩ ᱠᱚᱱ ᱦᱮ? ᱟᱨᱮ ᱯᱚᱨᱮᱧ ᱞᱟᱹᱭᱟᱢᱟ ᱠᱟᱱᱟ, ᱛᱩᱭᱩ ᱵᱩᱨᱩ ᱨᱮ ᱦᱩᱣᱟ ᱦᱩᱣᱟ ᱠᱟᱨᱛᱟ ᱦᱮ᱾ ᱛᱩᱭᱩ ᱠᱚᱱ ᱦᱮ ᱢᱟᱱᱮ ᱟᱢ ᱫᱚᱢ ᱚᱠᱚᱭ ᱠᱟᱱᱟ ᱟᱨ ᱟᱢᱟᱜ ᱧᱩᱛᱩᱢ? ᱫᱤᱥᱚᱢ ᱴᱚᱭᱟ᱾ ᱪᱮᱫ ᱛᱮ ᱛᱟᱨᱮ ᱨᱚᱨᱚᱲ ᱠᱟᱱᱟ, ᱛᱩᱭᱩ ᱛᱩᱭᱩ ᱠᱟᱱᱟ, ᱟᱫᱚ ᱛᱩᱭᱩ ᱫᱚ ᱚᱠᱟ ᱨᱮᱠᱚ ᱛᱟᱦᱮᱱᱟ ᱵᱷᱟᱞᱟ? ᱭᱟ, ᱛᱩᱭᱩ ᱫᱚ ᱵᱩᱨᱩ ᱨᱮᱠᱚ ᱛᱟᱦᱮᱱᱟ᱾ ᱟᱫᱚ ᱦᱮᱱᱟᱝ ᱠᱷᱚᱱᱮ ᱠᱩᱞᱤᱧ ᱠᱟᱱᱟ, "ᱛᱩᱭᱩ ᱠᱚᱱ ᱦᱮ, ᱛᱩᱭᱩ ᱠᱚᱱ ᱦᱮ?" ᱟᱫᱚ ᱟᱯᱱᱟᱨ ᱫᱚ ᱪᱮᱫ ᱮᱢ ᱵᱩᱡᱷᱟᱹᱣ ᱡᱚᱝᱟ? ᱛᱩᱭᱩ ᱠᱟᱛᱷᱟᱭ ᱠᱩᱞᱤᱧ ᱠᱟᱱᱟ᱾ ᱭᱟ, ᱱᱩᱭ ᱫᱚ ᱤᱧᱟᱜ ᱧᱩᱛᱩᱢᱮ ᱠᱩᱞᱤᱧ ᱠᱟᱱᱟ ᱢᱮᱱᱛᱮ ᱫᱚ ᱪᱤᱠᱟᱢ ᱵᱟᱲᱟᱭᱟ? ᱪᱮᱫ ᱠᱚᱛᱮ ᱛᱟᱨ ᱠᱚ ᱨᱚᱨᱚᱲᱟ ᱱᱩᱠᱩ ᱠᱤᱥᱟᱹᱱ ᱦᱚᱯᱚᱱ ᱮᱨᱟ ᱢᱟ? ᱟᱪᱪᱷᱟ ᱢᱟᱰᱟᱢ, ᱟᱢ ᱫᱚ ᱤᱧᱟᱜ ᱧᱩᱛᱩᱢᱮᱢ ᱠᱩᱞᱤᱧ ᱠᱟᱱᱟ? ᱦᱳᱭ, ᱟᱢᱟᱜ ᱧᱩᱛᱩᱢ᱾ ᱤᱧᱟᱜ ᱧᱩᱛᱩᱢ ᱫᱚ ᱦᱩᱭᱩᱜ ᱠᱟᱱᱟ ᱥᱚᱵᱚᱜ ᱥᱚᱡᱮ ᱜᱷᱟᱱᱴᱟ ᱢᱩᱨᱢᱩ᱾ ᱵᱩᱡᱷᱟᱹᱣ ᱠᱮᱜᱼᱟᱢ ᱢᱟᱰᱟᱢ? ᱟᱭᱳ ᱱᱟ, ᱱᱚᱣᱟ ᱫᱚ ᱟᱨᱦᱚᱸ ᱚᱠᱟ ᱞᱮᱠᱟᱱᱟᱜ ᱧᱩᱛᱩᱢ? ᱦᱮᱸ? ᱥᱚᱵᱚᱜ ᱥᱚᱡᱮ ᱜᱷᱟᱱᱴᱟ ᱢᱩᱨᱢᱩ᱾ ᱮ ᱵᱟᱵᱟ ᱨᱮ, ᱱᱚᱣᱟ ᱧᱩᱛᱩᱢ ᱫᱚ ᱤᱧ ᱜᱚᱲᱚᱢ ᱦᱟᱲᱟᱢ, ᱤᱧ ᱜᱚᱲᱚᱢ ᱵᱩᱲᱦᱤ ᱛᱤᱠᱤᱱ ᱠᱤᱱ ᱧᱩᱛᱩᱢ ᱟᱠᱟᱫᱤᱧᱟ᱾ ᱛᱤᱱ ᱥᱚᱢᱚᱭ ᱱᱚᱣᱟ ᱫᱷᱟᱹᱨᱛᱤ ᱨᱤᱧ ᱵᱷᱩᱥᱟᱹᱲ ᱮᱱᱟ ᱥᱮ, ᱩᱱ ᱥᱚᱢᱚᱭ ᱤᱧ ᱜᱚᱲᱚᱢ ᱦᱟᱲᱟᱢ, ᱤᱧ ᱜᱚᱲᱚᱢ ᱵᱩᱲᱦᱤ ᱛᱤᱠᱤᱱ ᱠᱤᱱ ᱧᱩᱛᱩᱢ ᱠᱤᱫᱤᱧᱟ᱾ ᱤᱧ ᱜᱚᱲᱚᱢ ᱦᱟᱲᱟᱢ ᱫᱚ ᱧᱩᱛᱩᱢ ᱠᱤᱫᱤᱧᱟ ᱥᱚᱵᱚᱜ, ᱟᱨ ᱤᱧ ᱜᱚᱲᱚᱢ ᱵᱩᱲᱦᱤ ᱫᱚᱭ ᱧᱩᱛᱩᱢ ᱠᱟᱫᱤᱧᱟ ᱜᱷᱟᱱᱴᱟ᱾ ᱚᱱᱟ ᱠᱷᱟᱹᱛᱤᱨ ᱛᱮ ᱥᱚᱵᱚᱜ ᱥᱚᱡᱮ ᱜᱷᱟᱱᱴᱟ ᱢᱩᱨᱢᱩ᱾ ᱢᱟᱥᱮ, ᱢᱟᱥᱮ ᱞᱟᱹᱭ ᱢᱮ, ᱚᱠᱟᱛᱮᱢ ᱦᱮᱡ ᱟᱠᱟᱱᱟ? ᱚᱠᱚᱭ, ᱤᱧ? ᱦᱳᱭ᱾ ᱤᱧ ᱫᱚ ᱱᱚᱰᱮ ᱫᱚ ᱤᱭᱟᱹ ᱠᱷᱟᱹᱛᱤᱨ ᱤᱧ ᱦᱮᱡ ᱟᱠᱟᱱᱟ᱾ ᱵᱩᱡᱷᱟᱹᱣ ᱠᱮᱜᱼᱟᱢ? ᱤᱭᱟᱹ, ᱤᱭᱟᱹ ᱢᱟᱱᱮ ᱫᱚ ᱪᱮᱫ? ᱵᱮᱥ ᱴᱷᱤᱠ ᱞᱟᱹᱭ ᱢᱮ᱾ ᱭᱟ ᱢᱟ, ᱵᱟᱭ ᱵᱩᱡᱷᱟᱹᱣ ᱞᱮᱱᱟ ᱥᱮ ᱪᱮᱫ ᱞᱮᱠᱟ? ᱢᱟᱰᱟᱢ, ᱤᱧ ᱫᱚ ᱱᱚᱰᱮ ᱫᱚ ᱜᱩᱛᱤᱧ ᱦᱮᱡ ᱟᱠᱟᱱᱟ᱾ ᱚ, ᱜᱩᱛᱤᱢ ᱦᱮᱡ ᱟᱠᱟᱱᱟ? ᱦᱳᱭ, ᱦᱳᱭ᱾ ᱦᱳᱭ, ᱢᱟᱥᱮ, ᱢᱟᱥᱮ ᱞᱟᱹᱭ ᱢᱮ, ᱪᱮᱫ ᱪᱮᱫ ᱠᱟᱹᱢᱤ ᱠᱚᱢ ᱵᱟᱰᱟᱭᱟ? ᱚᱠᱟ, ᱤᱧ? ᱦᱳᱭ᱾ ᱡᱚᱛᱚᱣᱟᱜ ᱠᱟᱹᱢᱤᱧ ᱵᱟᱰᱟᱭᱟ᱾ ᱟᱨᱮ ᱰᱟᱝᱨᱤ ᱜᱩᱯᱤ, ᱢᱮᱨᱚᱢ ᱜᱩᱯᱤ, ᱥᱮᱛᱟ ᱜᱩᱯᱤ, ᱯᱩᱥᱤ ᱜᱩᱯᱤ, ᱜᱩᱰᱩ ᱪᱩᱴᱤᱭᱟᱹ ᱜᱩᱯᱤ ᱠᱚᱨᱮ ᱫᱚ ᱮᱠ ᱱᱚᱢᱵᱚᱨ ᱨᱮ ᱢᱤᱱᱟᱹᱧᱟ᱾ ᱤᱭᱟᱹ, ᱦᱟᱱᱟ ᱫᱚᱢ ᱵᱟᱰᱟᱭᱟ ᱥᱮ ᱵᱟᱝᱟ? ᱮ ᱵᱩᱨᱩ᱾ ᱛᱟᱦᱞᱮ ᱟᱹᱰᱤ ᱢᱩᱥᱠᱤᱞ ᱠᱟᱛᱷᱟ᱾ ᱢᱟᱰᱟᱢ, ᱭᱟ, ᱦᱟᱱᱟ ᱢᱟᱱᱮ ᱪᱮᱫ ᱫᱚ ᱵᱟᱹᱧ ᱵᱩᱡᱷᱟᱹᱣ ᱞᱮᱱᱟ᱾ ᱦᱟᱱᱟ ᱢᱟᱱᱮ ᱪᱮᱫ ᱵᱟᱢ ᱵᱟᱲᱟᱭ ᱛᱮᱜᱮ ᱱᱚᱰᱮ ᱜᱩᱛᱤᱢ ᱫᱟᱹᱲ ᱟᱹᱜᱩ ᱟᱠᱟᱫᱼᱟ? ᱵᱟᱵᱟ, ᱩᱴᱷᱟᱹᱜ ᱢᱮ᱾ ᱭᱟ, ᱟᱹᱰᱤ ᱨᱟᱹᱜᱤᱜ ᱠᱟᱱ ᱫᱚ᱾ ᱢᱟᱰᱟᱢ, ᱤᱭᱟᱹ, ᱢᱟᱱᱮ, ᱯᱩᱥᱴᱟᱹ ᱯᱩᱥᱴᱤ ᱧᱚᱜ ᱞᱟᱹᱭᱟᱹᱧ ᱵᱤᱱ, ᱮᱱᱠᱷᱟᱱ ᱯᱟᱞᱮᱱ ᱤᱧ ᱵᱟᱲᱟᱭ ᱜᱚᱫ ᱜᱮᱭᱟ᱾ ᱭᱟ, ᱦᱟᱱᱟ ᱢᱟᱱᱮ ᱫᱚ ᱥᱤᱭᱳᱜ ᱮᱢ ᱵᱟᱲᱟᱭᱟ ᱥᱮ ᱵᱟᱝᱟ? ᱦᱮᱴ ᱥᱟᱞᱟ᱾ ᱭᱟ, ᱥᱤᱭᱳᱜ ᱠᱟᱛᱷᱟᱭ ᱠᱩᱞᱤᱧ ᱠᱟᱫᱟ, ᱦᱟᱱᱟ ᱱᱟᱣᱟ ᱠᱟᱛᱷᱟᱢ ᱞᱟᱹᱭᱮᱜᱼᱟ, ᱟᱫᱚ ᱪᱤᱠᱟᱹᱧ ᱵᱩᱡᱷᱟᱹᱣᱟ ᱢᱟᱥᱮ ᱞᱟᱹᱭ ᱢᱮ? ᱢᱟᱰᱟᱢ, ᱥᱤᱭᱳᱜ ᱠᱟᱛᱷᱟ ᱟᱞᱚᱢ ᱞᱟᱹᱭ᱾ ᱟᱨᱮ ᱪᱮᱫ ᱞᱮᱠᱟᱢ ᱥᱤ ᱦᱚᱪᱚᱧᱟ? ᱛᱤᱱᱟᱹᱜ ᱜᱷᱟᱹᱲᱤᱡ ᱮᱢ ᱥᱤ ᱦᱚᱪᱚᱧᱟ? ᱚᱠᱟ ᱞᱮᱠᱟᱢ ᱥᱤ ᱦᱚᱪᱚᱧᱟ? ᱴᱨᱟᱠᱴᱚᱨ ᱯᱟᱣᱟᱨ ᱴᱤᱞᱟᱨ ᱠᱚᱫᱚ ᱤᱧ ᱴᱷᱮᱱ ᱯᱷᱮᱞ ᱠᱚ ᱢᱟᱨᱟᱜᱼᱟ᱾ ᱟᱢ ᱢᱟ ᱵᱮᱰᱜᱟ ᱧᱚᱜ ᱤᱧ ᱧᱮᱞᱮᱫ ᱢᱮᱭᱟ᱾ ᱯᱟᱞᱮ ᱰᱷᱩᱞᱠᱤ ᱵᱟᱭ ᱢᱤᱫ ᱫᱷᱟᱣ ᱛᱷᱟᱹᱨᱤ ᱢᱟᱸᱡᱟ᱾ ᱥᱟᱞᱟ ᱵᱮᱰᱠᱟ ᱧᱮᱞᱛᱮ ᱯᱟᱞᱮ ᱵᱷᱟᱹᱵᱤᱭᱟ, ᱤᱧ ᱫᱚ ᱠᱟᱬᱵᱟ ᱵᱟᱹᱧ ᱚᱛᱟ ᱧᱟᱢᱟ᱾ ᱦᱳᱭ᱾ ᱮ ᱢᱟᱰᱟᱢ, ᱠᱷᱟᱹᱞᱤ ᱢᱤᱫ ᱫᱷᱟᱣ ᱪᱟᱱᱥ ᱮᱢᱟᱹᱧ ᱢᱮ, ᱟᱯᱮᱭᱟᱜ ᱡᱟᱦᱟᱸ ᱞᱮᱠᱟᱱ ᱫᱩᱞᱠᱤ ᱵᱟᱹᱭᱦᱟᱹᱲ ᱜᱮ ᱦᱩᱭ ᱦᱚᱪᱚᱱᱚᱜ᱾ ᱟᱨᱮ ᱯᱟᱞ ᱟᱬᱜᱚ ᱠᱟᱛᱮ ᱠᱟᱴᱟᱧ ᱡᱚᱲᱟᱣ ᱠᱤᱱᱟ, ᱢᱤᱫ ᱱᱚᱰᱮ ᱠᱟᱱ ᱠᱷᱟᱱ ᱜᱤᱧ ᱠᱷᱟᱫᱟ ᱠᱷᱟᱫᱟᱣ ᱤᱫᱤ ᱜᱚᱫ ᱠᱟᱜ ᱛᱟᱯᱮᱭᱟ᱾ ᱚᱠᱟᱭᱮᱱᱟᱢ ᱱᱟ? ᱚᱠᱚᱭ ᱯᱮ ᱦᱚᱦᱚᱭᱮᱜᱼᱟ? ᱟᱭᱳ ᱱᱟ, ᱠᱤᱥᱟᱹᱬ ᱟᱭᱳ᱾ ᱠᱤᱥᱟᱹᱬ ᱟᱭᱳ᱾ ᱠᱤᱥᱟᱹᱬ ᱟᱭᱳ, ᱡᱚᱦᱟᱨ ᱜᱮ᱾ ᱟᱢ ᱢᱟ ᱱᱟᱣᱟ ᱜᱤᱧ ᱧᱮᱞᱮᱫ ᱢᱮᱭᱟ᱾ ᱟᱢ ᱫᱚᱢ ᱚᱠᱚᱭ ᱠᱟᱱᱟ? ᱚᱠᱚᱭ? ᱤᱧ? ᱠᱤᱥᱟᱹᱬ ᱟᱭᱳ, ᱱᱩᱭ ᱫᱚ ᱟᱵᱚ ᱚᱲᱟᱜ ᱨᱤᱱ ᱱᱟᱣᱟ ᱜᱩᱛᱤ, ᱜᱚᱲᱚᱢ ᱦᱟᱲᱟᱢᱮ ᱞᱟᱹᱭ ᱵᱷᱮᱡᱟ ᱞᱮᱭᱟ ᱥᱮ, ᱚᱱᱟᱛᱮ ᱦᱮᱡ ᱟᱠᱟᱱᱟᱭ᱾ ᱦᱳᱭ, ᱦᱳᱭ᱾ ᱟᱹᱰᱤ ᱱᱟᱯᱟᱭ᱾ ᱦᱮᱸ, ᱦᱮᱸ᱾ ᱮ ᱵᱟᱵᱟ, ᱟᱢ ᱫᱚ ᱱᱚᱝᱠᱟ ᱥᱟᱡ ᱥᱟᱯᱲᱟᱣ ᱠᱟᱛᱮ ᱪᱮᱫ ᱮᱢ ᱛᱤᱨᱤᱡ ᱛᱤᱨᱤᱡ ᱵᱟᱲᱟᱭ ᱠᱟᱱᱟ? ᱠᱮᱭᱥᱮᱧ ᱧᱮᱞᱚᱜ ᱠᱟᱱᱟ ᱭᱳ? ᱠᱮᱭᱥᱮᱧ ᱧᱮᱞᱚᱜ ᱠᱟᱱᱟ? ᱦᱤᱨᱳᱭᱤᱱ ᱞᱮᱠᱟᱧ ᱧᱮᱞᱚᱜ ᱠᱟᱱᱟ ᱥᱮ ᱵᱟᱝ? ᱮ ᱵᱟᱵᱟ, ᱟᱢ ᱫᱚ ᱱᱚᱝᱠᱟ ᱥᱟᱡ ᱥᱟᱯᱲᱟᱣ ᱠᱟᱛᱮ ᱚᱲᱟᱜ ᱨᱮᱱᱟᱜ ᱠᱟᱹᱢᱤ ᱠᱚᱢ ᱠᱟᱹᱢᱤᱭᱟ? ᱪᱚᱥᱢᱟ ᱦᱚᱨᱚᱜ ᱠᱟᱛᱮ ᱯᱩᱨᱤ ᱫᱤᱯᱞᱟᱯ ᱥᱮᱱᱚᱜᱼᱟ᱾ ᱤᱧ ᱢᱟ ᱱᱚᱣᱟ ᱠᱚᱨᱮᱧ ᱢᱮᱱ ᱟᱠᱟᱫ ᱢᱮ, ᱡᱟᱦᱟᱸ ᱛᱤᱥ ᱯᱮᱲᱟ ᱦᱤᱨᱤ ᱵᱚᱱ ᱪᱟᱞᱟᱜ, ᱩᱱ ᱥᱚᱢᱚᱭ ᱱᱚᱣᱟ ᱠᱚᱫᱚᱢ ᱦᱚᱨᱚᱜᱟ᱾ ᱵᱟᱝᱟ ᱭᱳ, ᱤᱧ ᱦᱚᱨᱚᱜ ᱵᱤᱰᱟᱹᱣᱮᱫ ᱛᱟᱦᱮᱸᱫ ᱪᱮᱫ ᱞᱮᱠᱟᱧ ᱧᱮᱞᱚᱜ ᱠᱟᱱᱟ᱾ ᱦᱳᱭ ᱛᱚᱵᱮ ᱱᱚᱣᱟ ᱠᱚᱫᱚ ᱱᱤᱛ ᱜᱮ ᱛᱩᱨ ᱜᱤᱰᱤ ᱠᱟᱛᱮ ᱚᱲᱮᱡ ᱥᱟᱹᱲᱤ ᱦᱚᱨᱚᱜ ᱠᱟᱛᱮ ᱚᱲᱟᱜ ᱨᱮᱱᱟᱜ ᱠᱟᱹᱢᱤ ᱧᱮᱞᱟ᱾ ᱥᱟᱡᱟᱣ ᱠᱟᱱᱟᱭ᱾ ᱟᱢᱟᱜ ᱵᱚᱦᱚᱜ ᱨᱮᱫᱚ ᱵᱩᱫᱷᱤ ᱢᱮᱱᱟᱜᱼᱟ ᱥᱮ ᱮᱠᱮᱱ ᱜᱩᱨᱤᱡ ᱜᱮ ᱨᱮᱞᱮ ᱨᱟᱠᱟᱵ? ᱮᱭ! ᱦᱳᱭ ᱭᱳ᱾ ᱪᱮᱫ ᱤᱧ ᱢᱮᱱ ᱠᱮᱫ ᱵᱩᱡᱷᱟᱹᱣ ᱠᱮᱜᱼᱟ? ᱦᱳᱭ, ᱤᱧ ᱵᱩᱡᱷᱟᱹᱣ ᱮᱱᱟ᱾ ᱩᱭᱦᱟᱹᱨ ᱫᱚᱦᱚ ᱠᱮᱜᱼᱟ? ᱦᱳᱭ, ᱤᱧ ᱩᱭᱦᱟᱹᱨ ᱫᱚᱦᱚ ᱠᱮᱜᱼᱟ᱾ ᱪᱮᱫ ᱮᱢ ᱵᱩᱡᱷᱟᱹᱣ ᱠᱮᱜᱼᱟ? ᱟᱹᱵᱤᱱ ᱡᱟᱦᱟᱱᱟᱜ ᱵᱤᱱ ᱵᱩᱡᱷᱟᱹᱣ ᱟᱹᱫᱤᱧᱟ, ᱚᱱᱟ ᱜᱮ ᱥᱚᱵᱚᱜ ᱥᱚᱡᱷᱮ ᱠᱟᱛᱮ ᱤᱧ ᱵᱩᱡᱷᱟᱹᱣ ᱮᱱᱟ᱾ ᱭᱟ, ᱴᱷᱤᱠ ᱴᱷᱟᱠ ᱮᱢ ᱵᱩᱡᱷᱟᱹᱣ ᱠᱮᱜᱼᱟ ᱥᱮ ᱵᱟᱝ? ᱯᱩᱨᱟᱹ ᱯᱩᱨᱤ ᱴᱷᱤᱠ ᱴᱷᱟᱠ ᱤᱧ ᱵᱩᱡᱷᱟᱹᱣ ᱮᱱᱟ᱾ ᱥᱟᱞᱟ ᱱᱩᱭ ᱫᱚ ᱠᱟᱲᱢᱤ ᱠᱩᱲᱤ ᱠᱟᱱᱟ᱾ ᱢᱟᱥᱮ, ᱭᱟ, ᱤᱧ ᱢᱟ ᱥᱚᱵᱚᱜ ᱥᱚᱡᱷᱮ ᱠᱟᱛᱮᱧ ᱡᱚᱦᱟᱨ ᱟᱫᱮᱭᱟ ᱪᱮ᱾ ᱟᱫᱚ ᱡᱚᱦᱟᱨ ᱛᱮᱫᱚᱢ ᱦᱮᱲᱚᱜ ᱠᱟᱱᱟ ᱥᱮ, ᱭᱟ? ᱦᱮᱲ ᱫᱚ ᱱᱟ ᱵᱟᱝᱟ᱾ ᱱᱚᱝᱠᱟ ᱢᱟᱲᱟᱝ ᱨᱤᱧ ᱵᱟᱲᱟᱭ ᱞᱮᱠᱷᱟᱱ, ᱢᱟᱲᱟᱝ ᱥᱚᱵᱚᱜ ᱛᱟᱭᱚᱢ ᱛᱮ ᱡᱚᱦᱟᱨ᱾ ᱟᱫᱚ ᱤᱧ ᱫᱚ ᱪᱮᱫ, ᱟᱢ ᱛᱮᱜᱮ ᱛᱚᱢ ᱡᱚᱦᱟᱨᱤᱧ ᱠᱟᱱᱟ᱾ ᱭᱟ ᱵᱟᱝᱟ, ᱥᱟᱹᱨᱤ ᱜᱮ ᱵᱷᱩᱞ ᱢᱟ ᱵᱷᱟᱹᱭ ᱤᱧᱟᱜ ᱜᱮ᱾ ᱭᱟ, ᱱᱚᱝᱠᱟᱭ ᱥᱟᱡᱟᱣ ᱟᱠᱟᱱᱟ ᱡᱮ, ᱢᱟᱱᱮ, MLA, MP ᱨᱤᱱ ᱦᱚᱯᱚᱱ ᱮᱨᱟ ᱦᱚᱸ ᱪᱮᱫ ᱪᱚ ᱱᱚᱝᱠᱟ ᱫᱚ ᱵᱟᱠᱚ ᱥᱟᱡᱟᱣ ᱠᱟᱱᱟ᱾ ᱭᱟ, ᱪᱮᱠᱟ ᱵᱟᱢ ᱡᱚᱦᱟᱨᱮᱭᱟ ᱞᱟᱹᱭ ᱢᱮᱥᱮ? ᱚᱱᱠᱟ ᱢᱟᱱᱮᱢ ᱥᱟᱡᱟᱣ ᱟᱠᱟᱱᱟ, ᱟᱢᱟᱜ ᱥᱟᱡᱟᱣ ᱧᱮᱞ ᱛᱮᱜᱮᱧ ᱡᱚᱦᱟᱨ ᱜᱚᱫᱟᱜ ᱢᱮᱭᱟ, ᱵᱟᱰᱟᱭ ᱠᱮᱜᱼᱟᱢ ᱥᱮ? ᱟᱪᱪᱷᱟ, ᱦᱮᱸ ᱱᱟ, ᱚᱱᱟ ᱠᱚᱫᱚ ᱡᱟᱦᱟᱸ ᱠᱟᱱ ᱜᱮ, ᱟᱞᱚᱢ ᱨᱟᱹᱜᱤᱜᱼᱟ, ᱤᱧ ᱦᱚᱸ ᱵᱟᱹᱧ ᱨᱟᱹᱜᱤᱜᱼᱟ᱾ ᱪᱮᱫᱟᱜ ᱡᱚᱦᱟᱨ ᱨᱮᱢᱟ ᱤᱧ ᱜᱤᱧ ᱡᱚᱦᱟᱨᱟᱜ ᱢᱮᱭᱟ, ᱵᱷᱩᱞ ᱢᱟ ᱤᱧᱟᱜ ᱠᱟᱱ ᱜᱮᱭᱟ᱾ ᱟᱫᱚ ᱢᱟᱥᱮ ᱞᱟᱹᱭ ᱢᱮ, ᱟᱢᱟᱜ ᱧᱩᱛᱩᱢ ᱫᱚ ᱪᱮᱫ ᱠᱟᱱᱟ? ᱤᱧᱟᱜ ᱧᱩᱛᱩᱢ? ᱦᱳᱭ᱾ ᱤᱧᱟᱜ ᱧᱩᱛᱩᱢ ᱫᱚ ᱨᱚᱝᱜᱚ᱾ ᱨᱚᱝᱜᱚ? ᱟᱨ ᱟᱢᱟᱜ ᱧᱩᱛᱩᱢ ᱫᱚ? ᱤᱧᱟᱜ ᱧᱩᱛᱩᱢ ᱫᱚ ᱯᱟᱨᱟ ᱜᱷᱟᱱᱴᱟ᱾ ᱨᱚᱝᱜᱚ ᱜᱷᱟᱱᱴᱟ᱾ ᱜᱷᱟᱱᱴᱟ᱾ ᱜᱷᱟᱱᱴᱟ ᱨᱚᱝᱜᱚ᱾ ᱨᱚᱝᱜᱚ ᱜᱷᱟᱱᱴᱟ, ᱜᱷᱟᱱᱴᱟ ᱨᱚᱝᱜᱚ᱾ ᱤ ᱵᱟᱵᱟ ᱨᱮ᱾ ᱥᱟᱞᱟ ᱪᱮᱫ ᱭᱟ ᱢᱮᱪᱤᱝ ᱟᱠᱟᱱ ᱛᱟᱹᱞᱤᱧᱟ ᱧᱩᱛᱩᱢ ᱫᱚ ᱭᱟ? ᱦᱮᱸ? ᱢᱤᱫ ᱡᱮᱠᱷᱟ ᱨᱮ ᱮᱠᱫᱚᱢ ᱨᱚᱝᱜᱚ ᱜᱷᱟᱱᱴᱟ ᱜᱚᱫ ᱠᱟᱜᱼᱟ ᱞᱤᱧ᱾ ᱮ ᱱᱟ, ᱪᱮᱫ ᱤᱧ ᱢᱮᱱᱮᱫ ᱛᱟᱦᱮᱱᱟ, ᱢᱟᱥᱮ? ᱠᱩᱲᱟᱹᱭ ᱫᱚ ᱱᱟ? ᱪᱮᱫ ᱠᱩᱲᱟᱹᱭ ᱭᱟ? ᱪᱮᱫ ᱠᱩᱲᱟᱹᱭ? ᱵᱟᱢ ᱵᱟᱲᱟᱭ ᱫᱟᱲᱮᱭᱟᱜ ᱠᱟᱱᱟ? ᱢᱟ, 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 ᱢᱟ᱾ ᱮᱱᱟ ᱵᱟᱨᱛᱤ ᱢᱤᱫ ᱴᱷᱮᱱ ᱠᱟᱛᱮ, ᱵᱟᱨ ᱡᱟᱸᱜᱟ ᱞᱟᱯ ᱞᱟᱯᱟ ᱠᱟᱛᱮ, ᱩᱸᱜᱩᱫ ᱠᱟᱛᱮ ᱛᱤᱱᱟᱹᱧ ᱦᱟᱨᱠᱮᱛ ᱠᱟᱱᱟ, ᱚᱱᱟ ᱫᱚ ᱪᱮᱛᱟᱱ ᱨᱤᱱᱤᱡ ᱜᱮ ᱵᱟᱰᱟᱭᱟ᱾ ᱚᱱᱟ ᱫᱚ ᱪᱮᱫ ᱤᱧᱤᱧ ᱵᱷᱮᱡᱟ ᱞᱮᱫ ᱢᱮᱛᱮ? ᱭᱟ, ᱟᱢ ᱫᱚ ᱵᱟᱢ ᱵᱷᱮᱡᱟ ᱟᱠᱟᱫᱤᱧᱟ ᱡᱮ, ᱢᱮᱱᱠᱷᱟᱱ ᱤᱧ ᱦᱟᱨᱠᱮᱛ ᱠᱟᱱᱟ, ᱚᱱᱟ ᱫᱚ ᱤᱧ ᱜᱤᱧ ᱵᱟᱰᱟᱭᱟ᱾ ᱟᱪᱪᱷᱟ, ᱚᱱᱟ ᱠᱚᱫᱚ ᱡᱟᱦᱟᱸ ᱠᱟᱱ ᱜᱮ, ᱪᱮᱫ ᱤᱧ ᱢᱮᱱᱮᱫ ᱛᱟᱦᱮᱱᱟ ᱢᱟᱥᱮ? ᱤᱧ ᱧᱟᱢᱚᱜᱼᱟ? ᱪᱮᱫ ᱧᱟᱢᱚᱜᱼᱟ? ᱭᱟ ᱢᱟ, ᱪᱮᱫ ᱧᱟᱢᱚᱜᱼᱟ? ᱤᱧ ᱢᱟ ᱵᱩᱨᱩ ᱫᱤᱥᱚᱢ ᱠᱚᱲᱟ᱾ ᱟᱞᱮ ᱵᱩᱨᱩ ᱫᱤᱥᱚᱢ ᱨᱮ ᱥᱮ, ᱢᱟᱱᱮ, ᱩᱱᱠᱩ ᱡᱤᱞ ᱠᱚ ᱟᱨ ᱥᱟᱨᱟᱢ ᱠᱚ ᱟᱨ ᱥᱩᱠᱨᱤ ᱠᱚ, ᱵᱩᱨᱩ ᱥᱩᱠᱨᱤ ᱠᱚ ᱜᱚᱡ ᱠᱟᱛᱮ ᱫᱚᱢᱮ ᱮᱠᱫᱚᱢ ᱞᱟᱫ ᱞᱮᱴᱚ ᱠᱟᱛᱮ ᱞᱮ ᱡᱚᱢ ᱠᱚᱣᱟ᱾ ᱟᱫᱚ ᱤᱧ ᱢᱟ ᱡᱤᱞ ᱡᱚᱢᱤᱧ ᱯᱟᱹᱨᱠᱟᱹᱣ ᱠᱟᱱᱟ᱾ ᱟᱫᱚ ᱚᱱᱟᱛᱤᱧ ᱢᱮᱱᱮᱫ, ᱡᱤᱞ ᱡᱚᱢ ᱧᱟᱢᱚᱜᱼᱟ ᱥᱮ? ᱚ, ᱡᱤᱞ ᱵᱟ? ᱦᱳᱭ᱾ ᱚᱠᱟ ᱞᱮᱠᱟᱱᱟᱜ ᱮᱢ ᱠᱷᱚᱡᱚᱜ ᱠᱟᱱᱟ? ᱵᱮᱨᱮᱞᱟᱜ, ᱤᱥᱤᱱᱟᱜ, ᱨᱚᱦᱚᱲᱟᱜ, ᱵᱷᱟᱡᱟᱦᱟᱜ? ᱤᱧ ᱫᱚ ᱵᱟᱪᱷᱟᱣ ᱜᱮ ᱵᱟᱹᱱᱩᱜ ᱛᱤᱧᱟ᱾ ᱤᱧᱟᱜ ᱫᱚ ᱵᱟᱪᱷᱟᱣ ᱜᱮ ᱵᱟᱹᱱᱩᱜᱼᱟ᱾ ᱟᱨᱮ ᱢᱟ ᱥᱚᱞᱮ ᱯᱚᱨᱚᱵᱽ, ᱵᱮᱨᱮᱞ ᱤᱥᱤᱱ ᱡᱟᱦᱟᱸ ᱞᱮᱠᱟᱱᱟᱜ ᱜᱮ ᱯᱟᱲᱟᱣ ᱟᱠᱟᱱ, ᱤᱧ ᱫᱚ ᱡᱷᱚᱛᱚ ᱨᱚᱠᱚᱢᱟᱜ ᱜᱤᱧ ᱪᱚᱲᱟᱣ ᱠᱟᱜᱼᱟ᱾ ᱟᱨᱦᱚᱸᱢ ᱵᱟᱰᱟᱭᱟ, ᱨᱚᱦᱚᱲ ᱫᱟᱠᱟ ᱥᱟᱞᱟᱜ ᱠᱟᱱ ᱢᱟ, ᱠᱷᱟᱹᱞᱤ ᱜᱟᱵ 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 ᱤᱧ ᱮᱢᱟᱜᱼᱟ ᱥᱮ᱾ ᱮᱭ! ᱚᱠᱚᱭᱟᱜ ᱤᱧᱟᱜ ᱚᱲᱟᱜ ᱨᱮ ᱜᱟᱵ ᱜᱟᱵ? ᱟᱭ! ᱠᱤᱥᱟᱹᱬ ᱜᱚᱢᱠᱮ, ᱡᱚᱦᱟᱨ ᱜᱮ᱾ ᱵᱮᱨᱮᱫ ᱢᱮ, ᱵᱮᱨᱮᱫ, ᱟᱞᱚᱢ ᱠᱚᱥᱴᱚᱜᱼᱟ, ᱵᱮᱨᱮᱫ᱾ ᱟᱢ ᱜᱮ ᱜᱟᱯ ᱜᱟᱯ ᱵᱟᱭ᱾ ᱦᱮᱸ? ᱟᱢᱮᱢ ᱥᱚᱲᱟᱭᱤᱧᱟ ᱚᱲᱟᱜ ᱨᱮ ᱦᱮᱡ ᱠᱟᱛᱮ ᱱᱚᱰᱮ ᱜᱟᱯ ᱜᱟᱯ ᱮᱢ ᱪᱷᱩᱴᱟᱹᱣ ᱟᱠᱟᱱᱟ᱾ ᱦᱟᱭ! ᱫᱮᱱ ᱟᱢ ᱫᱚ ᱱᱚᱰᱮ ᱜᱮᱢ ᱵᱟᱫᱲᱟ ᱞᱮᱠᱟᱢ ᱟᱠᱟ ᱛᱷᱤᱨ ᱟᱠᱟᱱᱟ᱾ ᱦᱳᱭᱟ, ᱜᱚᱲᱚᱢ ᱵᱟᱵᱟᱫ ᱤᱧ ᱠᱟᱱ ᱫᱚ᱾ ᱵᱟᱵᱟᱫ ᱤᱧ ᱠᱟᱱ᱾ ᱢᱤᱫ ᱡᱮᱠᱷᱟ ᱞᱟᱝ ᱛᱷᱟᱯᱟ ᱟᱠᱟᱱ ᱢᱮᱠᱷᱟᱱ ᱵᱟᱵᱟᱫ ᱠᱚᱞᱟᱝ ᱢᱟᱨ ᱪᱚ ᱜᱚᱫ ᱠᱟᱜ ᱛᱟᱢᱟ, ᱪᱮᱫ ᱞᱮᱠᱟᱢ ᱵᱩᱡᱷᱟᱹᱣ ᱤᱧ ᱠᱟᱱᱟ? ᱮ ᱜᱚᱲᱚᱢ, ᱢᱟᱥᱮ ᱧᱮᱞ ᱢᱮ ᱚᱠᱟ ᱞᱮᱠᱟᱭ ᱠᱚᱭᱚᱜ ᱠᱮᱫᱤᱧᱟ, ᱞᱟᱜᱟᱭᱮᱢ ᱥᱮ ᱱᱩᱭ ᱫᱚ᱾ ᱠᱚᱢ ᱟᱫᱚ ᱠᱚᱭᱚᱜ ᱛᱮᱫᱚᱢ ᱦᱮᱲ ᱜᱚᱫ ᱮᱱᱟ ᱵᱟᱱᱟ᱾ ᱦᱮᱸ? ᱤᱧᱟᱜ ᱵᱟᱹᱭᱰᱩᱝ ᱥᱟᱨ ᱛᱮᱢ ᱵᱟᱡᱟᱣ ᱜᱚᱫ ᱮᱱ ᱞᱮᱠᱟᱢ ᱵᱩᱡᱷᱟᱹᱣ ᱜᱚᱫ ᱠᱮᱫᱮᱭᱟ᱾ ᱟᱞᱚᱢ ᱨᱟᱹᱜᱤ ᱦᱚᱪᱚᱧᱟ, ᱢᱮᱛᱟᱢ ᱠᱟᱹᱱᱟᱹᱧ᱾ ᱟᱨ ᱵᱟᱝᱠᱷᱟᱱ ᱢᱤᱫ ᱫᱷᱟᱣ ᱥᱚᱵᱚ ᱥᱚᱡᱷᱮ ᱠᱟᱛᱮ ᱞᱟᱝ ᱮᱢᱟᱢᱟ, ᱢᱮᱱᱠᱷᱟᱱ ᱚᱱᱟ ᱵᱟᱵᱟᱫ ᱦᱚᱸ ᱵᱟᱵᱟᱫ ᱞᱟᱝ ᱢᱟᱨ ᱠᱷᱚᱛ ᱜᱚᱫ ᱠᱟᱛᱟᱢᱟ᱾ ᱮᱭ! ᱦᱮᱸ? ᱪᱮᱫ ᱮᱢ ᱢᱮᱱ ᱠᱮᱜᱼᱟ? ᱵᱟᱝᱟ, ᱵᱟᱝᱟ, ᱪᱮᱫ ᱮᱢ ᱢᱮᱱ ᱠᱮᱜᱼᱟ? ᱜᱚᱲᱚᱢᱤᱧ ᱠᱩᱲᱤᱢ ᱥᱚᱵᱚᱜ ᱮᱭᱟ? ᱪᱮᱫᱟᱜ ᱵᱟᱹᱧ ᱥᱚᱵᱚᱜ? ᱦᱮᱸ? ᱭᱟ, ᱠᱚᱭᱚᱜ ᱛᱮ ᱟᱫᱚ ᱪᱤᱠᱟᱹᱭ ᱦᱮᱲ ᱜᱚᱫ ᱮᱱᱟ? ᱢᱟᱥᱮ, ᱢᱟᱥᱮ, ᱥᱚᱵᱚᱜ ᱮᱢ, ᱪᱮᱫ ᱞᱮᱠᱟᱱ ᱠᱚᱲᱟ ᱠᱟᱱᱟᱢ ᱭᱟ? ᱵᱟᱝᱟ, ᱤᱧ ᱥᱟᱢᱟᱝ ᱨᱮ ᱥᱚᱵᱚᱜ ᱢᱮ᱾ ᱵᱟᱠᱷᱟᱱ ᱟᱢ ᱫᱚ ᱢᱤᱫ ᱫᱷᱟᱣ ᱞᱟᱝ ᱥᱚᱵᱚᱜ ᱟᱠᱟᱱ ᱢᱮᱠᱷᱟᱱ ᱚᱲᱮᱡ ᱯᱟᱲᱟᱜ ᱮᱢ ᱫᱟᱹᱲᱟ᱾ ᱪᱮᱫᱟᱜ ᱥᱮ ᱟᱢ ᱢᱮᱱᱟᱢᱟ ᱵᱷᱟᱹᱭ ᱱᱚᱰᱮ ᱫᱚ, ᱵᱟᱝᱠᱷᱟᱱ ᱟᱢ ᱠᱚᱢᱮᱢ ᱫᱟᱞᱤᱧᱟ᱾ ᱵᱟᱝ, ᱵᱟᱝ, ᱟᱢ ᱥᱟᱢᱟᱝ ᱨᱮᱫᱚ ᱵᱟᱭ ᱜᱟᱱᱚᱜᱼᱟ᱾ ᱞᱟᱜᱟᱭᱮᱢ, ᱱᱩᱭ ᱫᱚ ᱞᱚᱜᱚᱱ ᱞᱟᱜᱟᱭᱮᱢ ᱥᱮ, ᱵᱚᱛᱚᱨ ᱜᱤᱧ ᱧᱮᱞᱮ ᱠᱟᱱᱟ᱾ ᱱᱩᱭᱮᱢ ᱵᱚᱨᱚᱣᱟᱭ ᱠᱟᱱ, ᱱᱩᱭ ᱵᱚᱜᱚᱡ ᱵᱩᱨᱟᱹ, ᱱᱩᱭ ᱠᱷᱟᱞ ᱡᱟᱢᱵᱽᱲᱩ, ᱱᱩᱭ ᱥᱮᱭᱟ ᱜᱚᱸᱜᱷᱟ, ᱱᱩᱭ ᱥᱟᱞᱟ ᱯᱷᱩᱡᱽᱨᱤ ᱠᱟᱱ᱾ ᱪᱷᱤ, ᱪᱷᱤ, ᱪᱷᱤ᱾ ᱮᱱᱟ ᱧᱮᱞᱮ ᱢᱮ ᱚᱠᱟ ᱞᱮᱠᱟᱭ ᱧᱮᱞᱚᱜ ᱠᱟᱱᱟ, ᱱᱩᱭᱮᱢ ᱵᱚᱨᱚᱣᱟᱭ ᱠᱟᱱ᱾ ᱵᱮᱥ ᱴᱷᱤᱠ ᱧᱮᱞᱮ ᱢᱮᱥᱮ ᱚᱠᱟ ᱞᱮᱠᱟᱭ ᱧᱮᱞᱚᱜ ᱠᱟᱱᱟ᱾ ᱮᱱᱟ 2 ᱠᱮᱡᱤ ᱜᱮᱥ ᱥᱤᱞᱤᱱᱰᱟᱨ ᱞᱮᱠᱟᱭ ᱧᱮᱞᱚᱜ ᱠᱟᱱᱟ᱾ ᱠᱷᱚᱵᱚᱨᱫᱟᱨ! ᱦᱮᱸ? ᱠᱷᱚᱵᱚᱨᱫᱟᱨ, ᱤᱧᱟᱜ ᱦᱟᱭᱤᱴ ᱵᱤᱥᱚᱭ ᱛᱮ ᱱᱚᱝᱠᱟᱱᱟᱜ ᱠᱟᱛᱷᱟ ᱟᱞᱚᱢ ᱞᱟᱹᱭᱟ, ᱟᱨ ᱵᱟᱝᱠᱷᱟᱱ ᱫᱚ ᱵᱮᱥᱟ ᱵᱟᱝ ᱦᱩᱭᱩᱜᱼᱟ ᱭᱟ᱾ ᱵᱟᱝᱟ, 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 ᱪᱮᱫ ᱮᱢ ᱞᱟᱹᱭ ᱠᱮᱭᱟ? ᱥᱟ, ᱤᱧ ᱫᱚ ᱜᱮᱥ ᱥᱤᱞᱤᱱᱰᱟᱨ ᱞᱮᱠᱟᱧ ᱧᱮᱞᱚᱜ ᱠᱟᱱᱟ? ᱢᱮᱛᱟᱢ ᱠᱟᱹᱱᱟᱹᱧ, ᱱᱚᱝᱠᱟᱱᱟᱜ ᱠᱟᱛᱷᱟ ᱟᱞᱚᱢ ᱢᱮᱛᱟᱹᱧᱟ᱾ ᱦᱮᱸ᱾ ᱟᱨ ᱵᱟᱝᱠᱷᱟᱱ ᱫᱚ ᱵᱮᱥᱟ ᱵᱟᱝ ᱦᱩᱭᱩᱜᱼᱟ, ᱵᱟᱲᱟᱭ ᱠᱮᱭᱟᱢ ᱥᱮ? ᱪᱮᱫ ᱭᱟ ᱵᱮᱥᱟ ᱵᱟᱝ ᱦᱩᱭᱩᱜ? ᱵᱟᱝᱟ, ᱵᱟᱝᱟ, ᱪᱮᱫ ᱫᱚ ᱭᱟ ᱵᱮᱥᱟ ᱵᱟᱝ ᱦᱩᱭᱩᱜ? ᱵᱟᱝᱟ᱾ ᱦᱮᱸ? ᱥᱟᱞᱟ ᱟᱹᱠᱤᱱ ᱚᱲᱟᱜ ᱦᱮᱡ ᱠᱟᱛᱮ ᱫᱚ ᱡᱩᱫᱤ ᱡᱟᱹᱥᱛᱤ ᱠᱟᱛᱷᱟᱧ ᱞᱟᱹᱭᱟ ᱢᱮᱱᱠᱷᱟᱱ, ᱭᱟ, ᱱᱚᱝᱠᱟ ᱠᱤᱱ ᱥᱚᱵᱚᱜᱤᱧᱟ, ᱱᱤᱛ ᱜᱮ ᱱᱟᱜ ᱚᱲᱮᱡ ᱯᱚᱲᱮᱡ ᱤᱧ ᱫᱟᱹᱲᱟ᱾ ᱵᱟᱝᱟ ᱜᱚᱢᱠᱮ, ᱟᱹᱵᱤᱱᱟᱜ ᱜᱮ ᱵᱮᱥᱟᱜ ᱫᱚ ᱦᱩᱭ ᱠᱚᱜ ᱢᱟ, ᱟᱹᱵᱤᱱᱟᱜ ᱜᱮ ᱵᱮᱥᱟᱜ ᱫᱚ ᱦᱩᱭ ᱠᱚᱜ ᱢᱟ, ᱤᱧᱟᱜ ᱜᱮ ᱠᱷᱟᱨᱟᱯᱟᱜ ᱫᱚ ᱦᱩᱭ ᱠᱚᱜ ᱢᱟ᱾ ᱥᱟᱞᱟ ᱪᱟᱢᱴᱟ ᱦᱟᱲᱟᱢᱮ ᱵᱷᱮᱡᱟ ᱞᱤᱫᱤᱧᱟ, ᱢᱮᱛᱟᱹᱧ ᱠᱟᱱᱟ, "ᱵᱟᱯᱚᱨᱮ, ᱟᱵᱚ ᱱᱚᱣᱟ ᱵᱩᱨᱩ ᱫᱤᱥᱚᱢ ᱨᱮᱫᱚ ᱡᱚᱢᱟᱜ ᱵᱟᱢ ᱠᱩᱲᱟᱹᱜ, ᱡᱚᱢᱟᱜ ᱵᱟᱢ ᱧᱟᱢᱟ, ᱫᱩ ᱪᱟᱞᱟᱜ ᱢᱮ ᱵᱟᱡᱟᱨ ᱫᱤᱥᱚᱢ, ᱵᱟᱡᱟᱨ ᱫᱤᱥᱚᱢ ᱨᱮ ᱜᱩᱛᱤ ᱢᱮ ᱛᱟᱦᱮᱸ ᱞᱮᱱᱠᱷᱟᱱ ᱚᱸᱰᱮ ᱯᱟᱛᱲᱟ ᱫᱟᱠᱟᱢ ᱦᱟᱢᱵᱩᱲᱟ᱾ ᱭᱟ, ᱯᱟᱛᱲᱟ ᱫᱟᱠᱟ ᱫᱚ ᱪᱮᱫ ᱤᱧ ᱦᱟᱢᱵᱩᱲᱟ? ᱱᱩᱠᱤᱱ ᱢᱟ ᱱᱤᱛ ᱠᱷᱚᱱ ᱜᱮᱠᱤᱱ ᱥᱚᱵᱚᱜ ᱠᱤᱫᱤᱧ᱾ ᱛᱟᱭᱚᱢ ᱵᱤᱫᱟᱹᱞ ᱛᱤᱱᱟᱹᱜ ᱵᱟᱹᱠᱤᱱ ᱥᱚᱵᱚᱜ ᱤᱧᱟ ᱢᱟᱥᱮ? ᱤᱧ ᱵᱷᱟᱹᱵᱤᱭᱟ ᱱᱩᱠᱤᱱ ᱫᱚ ᱯᱟᱛᱲᱟ ᱫᱟᱠᱟ ᱦᱟᱢᱵᱩᱲ ᱢᱟ ᱥᱟᱺᱜᱤᱧ ᱨᱮᱭᱟᱜ ᱠᱟᱛᱷᱟ, ᱚᱱᱟ ᱟᱹᱭᱴᱷᱟᱹ ᱯᱟᱛᱲᱟ ᱡᱟᱞ ᱨᱮᱜᱮ ᱥᱚᱢᱚᱭ ᱦᱚᱸ ᱵᱟᱹᱧ ᱧᱟᱢᱟ᱾ ᱵᱟᱝᱟ, ᱵᱟᱝᱟ, ᱵᱟᱝᱟ᱾ ᱚᱠᱟ ᱦᱚᱨ ᱛᱤᱧ ᱦᱮᱡ ᱟᱠᱟᱱᱟ, ᱚᱱᱟ ᱦᱚᱨ ᱛᱮᱜᱤᱧ ᱥᱮᱱ ᱨᱩᱣᱟᱹᱲ ᱡᱚᱝᱟ᱾ ᱥᱮᱱᱚᱜ ᱠᱟᱹᱱᱟᱹᱧ ᱭᱟ᱾ ᱦᱳᱭ, ᱤᱧ ᱥᱮᱱᱚᱜ ᱠᱟᱱᱟ᱾ ᱳᱭ! ᱩᱫᱷᱟᱨ, ᱩᱫᱷᱟᱨ, ᱩᱫᱷᱟᱨ᱾ ᱮᱭ ᱪᱟᱢᱯᱤ, ᱚᱱᱟ ᱫᱟᱨᱤᱭᱟ ᱞᱩᱴᱤ ᱨᱮ ᱞᱤᱯᱤᱥᱴᱤᱠ ᱞᱟᱜᱟᱣ ᱠᱟᱛᱮ, ᱚᱱᱟ ᱪᱟᱨᱮᱡ ᱰᱟᱸᱰᱟ ᱦᱤᱞᱟᱹᱣ ᱠᱟᱛᱮ ᱪᱮᱫ ᱩᱫᱷᱟᱹᱨ ᱩᱫᱷᱟᱹᱨᱮᱢ ᱠᱚᱭ ᱠᱤᱫᱤᱧᱟ? ᱞᱚᱜᱚᱱ ᱞᱟᱹᱭ ᱢᱮ ᱱᱟ, ᱟᱢ ᱫᱚ ᱤᱧ ᱴᱷᱮᱱ ᱛᱤᱱᱟᱹᱜ ᱩᱫᱷᱟᱹᱨ ᱢᱮᱱᱟᱢᱟ ᱛᱮ ᱩᱫᱷᱟᱹᱨ ᱩᱫᱷᱟᱹᱨᱮᱢ ᱠᱚᱭ ᱠᱤᱫᱤᱧᱟ? ᱞᱚᱜᱚᱱ ᱞᱟᱹᱭ ᱢᱮ, ᱟᱨ ᱵᱟᱝᱠᱷᱟᱱ ᱱᱚᱜᱼᱚᱭ ᱮᱢ ᱧᱮᱞᱮᱫ ᱛᱤᱧᱟ, ᱱᱚᱣᱟ ᱠᱟᱰᱟ ᱜᱩᱯᱤ ᱦᱟᱯᱟ ᱛᱮᱜᱮ ᱢᱤᱫ ᱫᱤᱱ ᱞᱟᱝ ᱥᱚᱵᱚᱜ ᱢᱮᱭᱟ, ᱢᱮᱱᱠᱷᱟᱱ ᱵᱤᱛᱠᱤᱞ ᱠᱚ ᱟᱱᱰᱨᱟᱣ ᱞᱮᱠᱟ ᱞᱟᱝ ᱟᱱᱰᱨᱟᱣ ᱦᱚᱪᱚ ᱜᱚᱫ ᱢᱮᱭᱟ᱾ ᱞᱚᱜᱚᱱ ᱞᱟᱹᱭ ᱢᱮ᱾ ᱵᱟᱯ᱾ ᱦᱮᱸ? ᱮ ᱵᱟᱝᱠᱚ ᱨᱟᱹᱜᱤ, ᱮ ᱵᱟᱝᱠᱚ ᱨᱟᱹᱜᱤ᱾ ᱡᱟᱹᱥᱛᱤᱢ ᱨᱟᱹᱜᱤ ᱞᱮᱱᱠᱷᱟᱱᱮᱢ ᱦᱟᱴ ᱯᱷᱮᱞᱮ ᱢᱟ᱾ ᱮᱭᱟ, ᱩᱫᱷᱟᱹᱨ ᱠᱚᱫᱚ ᱵᱟᱭ ᱠᱚᱭᱮᱱ ᱢᱮᱭᱟ᱾ ᱟᱫᱚ ᱛᱚᱵᱮ ᱪᱮᱫ ᱠᱷᱟᱹᱛᱤᱨ ᱮ ᱩᱫᱷᱟᱹᱨ ᱩᱫᱷᱟᱹᱨ ᱮ ᱢᱮᱛᱟᱫᱤᱧᱟ? ᱮᱭᱟ, ᱱᱩᱭ ᱫᱚ ᱚᱞᱚᱜ ᱠᱩᱲᱤ ᱞᱮᱠᱟ ᱨᱚᱯᱚᱲᱚᱜ ᱥᱟᱱᱟᱭᱮᱭᱟ, ᱵᱩᱡᱷᱟᱹᱣ᱾ ᱦᱮᱸ᱾ ᱢᱮᱱᱠᱷᱟᱱ ᱚᱞᱚᱜ ᱠᱩᱲᱤ ᱞᱮᱠᱟ ᱫᱚ ᱛᱷᱚᱲᱤ ᱠᱟᱱ᱾ ᱟᱫᱚ ᱟᱢ ᱫᱚ ᱪᱮᱫ ᱮᱢ ᱵᱷᱟᱹᱵᱤᱭᱟ, ᱱᱩᱭ ᱫᱚ ᱚᱞᱚᱜ ᱠᱩᱲᱤ ᱠᱟᱱ? ᱟᱫᱚ ᱵᱟᱝ ᱠᱟᱱᱛᱮ? ᱱᱚᱜᱼᱚᱭ ᱵᱟᱹᱵᱩ, ᱞᱮᱸᱜᱟ ᱛᱤ ᱛᱮ ᱫᱚᱥᱠᱚᱛ ᱵᱟᱞᱟ ᱠᱩᱲᱤ ᱠᱟᱱ᱾ ᱞᱮᱸᱜᱟ ᱛᱤ ᱛᱮ? ᱟᱨ ᱵᱟᱠᱷᱟᱱ, ᱥᱚᱲᱮᱢ ᱚᱞᱚᱜ ᱯᱟᱲᱦᱟᱣ ᱠᱚᱢᱟ ᱵᱟᱹᱱᱩᱜ ᱛᱟᱭᱟ᱾ ᱦᱟᱱᱮ ᱦᱤᱱᱫᱤ ᱤᱝᱞᱤᱥ ᱛᱮ ᱩᱫᱷᱟᱹᱨ ᱢᱩᱫᱷᱟᱹᱨ ᱮ ᱢᱮᱛᱟᱜᱼᱟ᱾ ᱭᱟ, ᱩᱫᱷᱟᱹᱨ ᱠᱚᱫᱚ ᱵᱟᱭ ᱠᱚᱭᱮᱱ ᱢᱮ᱾ ᱟᱫᱚ? ᱦᱤᱱᱫᱤ ᱠᱟᱛᱷᱟ ᱛᱮ ᱢᱮᱛᱟᱢ ᱠᱟᱱᱟ, ᱤᱫᱷᱟᱨ, ᱤᱫᱷᱟᱨ᱾ ᱚ᱾ ᱮᱱᱠᱷᱟᱱ ᱚᱱᱟ ᱢᱟ ᱵᱟᱭ ᱜᱟᱱ ᱞᱮ᱾ ᱞᱟᱹᱭ ᱫᱚ ᱢᱮᱛᱟᱢ ᱠᱟᱱᱟ, ᱩᱫᱷᱟᱹᱨ, ᱩᱫᱷᱟᱹᱨ᱾ ᱚ, ᱦᱮᱸᱫᱮ ᱠᱟᱛᱷᱟ ᱛᱮ ᱢᱮᱛᱟᱹᱧ ᱠᱟᱱᱟ, ᱤᱫᱷᱟᱨ, ᱩᱫᱷᱟᱹᱨ᱾ ᱟᱢᱮᱢ ᱦᱩᱸᱰᱤ ᱠᱟᱹᱦᱤ ᱠᱟᱱ᱾ ᱦᱟᱱᱟ ᱱᱟᱣᱟ ᱠᱟᱛᱷᱟ ᱠᱚ᱾ ᱵᱟᱢ ᱵᱟᱲᱟᱭᱟ, ᱦᱮᱸᱫᱮ ᱠᱟᱛᱷᱟ ᱛᱮᱫᱚ ᱪᱮᱫᱟᱜ ᱢᱮᱛᱟᱹᱧ ᱠᱟᱱᱟ ᱱᱟ? ᱥᱟᱱᱛᱟᱲ ᱛᱮᱫᱚ ᱵᱟᱢ ᱢᱮᱱ ᱫᱟᱲᱮᱭᱟᱜ ᱠᱟᱱᱟ᱾ ᱦᱮᱸᱫᱮ ᱠᱟᱛᱷᱟ ᱛᱮ ᱢᱮᱛᱟᱹᱧ ᱠᱟᱱᱟ᱾ ᱦᱮᱸ, ᱵᱟᱯᱩ᱾ ᱦᱮᱸ? ᱱᱤᱛᱚᱝ ᱢᱟᱵᱚᱱ ᱯᱮᱲᱟᱭᱮᱱᱟ᱾ ᱠᱟᱡᱮᱢ ᱧᱮᱞᱟ᱾ ᱭᱟ, ᱠᱟᱞᱮ ᱥᱮ ᱧᱟᱢᱮᱱᱟ ᱛᱚᱵᱮ᱾ ᱟᱪᱪᱷᱟ, ᱵᱟᱯᱩ᱾ ᱦᱮᱸ? ᱢᱟᱥᱮ ᱞᱟᱹᱭ ᱢᱮ᱾ ᱦᱮᱸ᱾ ᱛᱤᱱᱟᱹᱜ ᱠᱩᱲᱟᱹᱭᱮᱢ ᱦᱟᱛᱟᱣᱟ? ᱭᱟ, ᱡᱟᱹᱥᱛᱤ ᱠᱟᱛᱷᱟᱧ ᱞᱟᱹᱭᱟ ᱢᱮᱱᱠᱷᱟᱱ ᱥᱟᱞᱟ ᱪᱟᱱᱥ ᱵᱟᱝ ᱧᱟᱢᱚᱜᱼᱟ᱾ ᱡᱟᱦᱟᱸ ᱜᱮ ᱠᱚᱢ ᱥᱚᱢᱚᱭᱤᱧ ᱞᱟᱹᱭᱟᱭᱟ᱾ ᱠᱤᱥᱟᱹᱬ ᱜᱚᱢᱠᱮ᱾ ᱦᱮᱸ᱾ ᱥᱟᱹᱨᱤᱜᱮ ᱱᱤᱛᱚᱜ ᱵᱚᱱ ᱯᱮᱲᱟᱭᱮᱱᱟ? ᱯᱩᱨᱟᱹ ᱵᱚᱱ ᱯᱮᱲᱟᱭ᱾ ᱯᱩᱨᱟᱹ ᱯᱩᱨᱤ ᱵᱚᱱ ᱯᱮᱲᱟᱭ᱾ ᱮᱠᱫᱚᱢ ᱚᱲᱟᱜ ᱨᱤᱱᱤᱡ ᱜᱤᱫᱽᱨᱟᱹ ᱞᱮᱠᱟᱢ ᱛᱟᱦᱮᱱᱟ᱾ ᱚᱲᱟᱜ ᱨᱤᱱᱤᱡ ᱜᱤᱫᱽᱨᱟᱹ ᱞᱮᱠᱟᱧ ᱛᱟᱦᱮᱱᱟ? ᱦᱮᱸ᱾ ᱟᱫᱚ ᱯᱮᱲᱟ ᱦᱚᱲ ᱦᱤᱥᱟᱹᱵ ᱛᱮ ᱡᱩᱫᱤ ᱡᱟᱹᱥᱛᱤ ᱞᱟᱹᱞᱟᱹᱭ ᱢᱟ ᱵᱟᱝ ᱜᱟᱱᱚᱜ ᱠᱟᱱᱟ᱾ ᱵᱟᱭ ᱜᱟᱱᱚᱜ᱾ ᱮᱱᱦᱚᱸ ᱞᱟᱹᱭ ᱫᱚ ᱫᱚᱨᱠᱟᱨ᱾ ᱦᱮᱸ, ᱱᱤᱦᱟᱹᱛᱤ ᱞᱟᱹᱭ ᱫᱚᱨᱠᱟᱨ ᱥᱮ᱾ ᱱᱤᱦᱟᱹᱛᱤ ᱞᱟᱹᱭ ᱫᱚᱨᱠᱟᱨ᱾ ᱦᱮᱸ᱾ ᱟᱫᱚ ᱪᱮᱫ ᱤᱧ ᱢᱮᱱᱮᱫ ᱛᱟᱦᱮᱱᱟ ᱢᱟᱥᱮ? ᱦᱮᱸ᱾ ᱪᱮᱫ ᱭᱟ ᱢᱚᱪᱟ ᱪᱩᱪ ᱞᱮᱠᱟᱢ ᱪᱩᱪ ᱞᱮᱦᱮᱧ ᱠᱟᱱᱟ? ᱪᱮᱫ ᱦᱚᱸ ᱵᱟᱝᱟ ᱵᱩᱡᱷᱟᱹᱣ᱾ ᱦᱮᱸ᱾ ᱱᱩᱜᱼᱩ ᱱᱩᱭ ᱟᱢ ᱟᱥᱤᱥᱴᱮᱱᱴ? ᱦᱮᱸ᱾ ᱱᱩᱭ ᱟᱢ ᱟᱥᱤᱥᱴᱮᱱᱴ ᱛᱮᱞᱤᱧ ᱡᱩᱫᱤ ᱢᱮᱥᱟ ᱠᱟᱛᱮ ᱞᱤᱧ ᱠᱟᱹᱢᱤᱭᱟ, ᱦᱮᱸ᱾ ᱛᱚᱵᱮ ᱫᱚ ᱪᱟᱸᱫᱚ ᱨᱮ 300 ᱠᱟᱛᱮ᱾ 300? 300᱾ ᱦᱮᱸ᱾ ᱟᱨ ᱡᱩᱫᱤ ᱤᱧ ᱮᱠᱞᱟᱧ ᱠᱟᱹᱢᱤᱭᱟ, ᱦᱮᱸ᱾ ᱛᱚᱵᱮ ᱫᱚ ᱪᱟᱸᱫᱚ ᱨᱮ 500 ᱠᱟᱛᱮ᱾ 500? 500᱾ ᱚᱠᱟ ᱞᱮᱠᱟ? ᱱᱤᱦᱟᱹᱛᱤ ᱨᱟᱠᱟᱵᱟ᱾ ᱦᱮᱸ? ᱭᱟ, ᱤᱧ ᱮᱠᱞᱟᱧ ᱠᱟᱹᱢᱤᱭᱟ ᱢᱮᱱᱠᱷᱟᱱ ᱫᱚ ᱠᱚᱢᱤᱧ ᱦᱟᱨᱠᱮᱛᱚᱜᱼᱟ ᱥᱮ? ᱦᱮᱸ, ᱦᱮᱸ᱾ ᱮᱠᱞᱟ ᱠᱟᱹᱢᱤ ᱫᱚ ᱠᱚᱥᱴᱚ ᱜᱮᱭᱟ᱾ ᱟᱨ ᱱᱩᱭ ᱟᱢᱤᱡ ᱜᱚᱲᱚᱢᱮ ᱠᱩᱲᱤ ᱛᱤᱞᱤᱧ, ᱦᱮᱸ᱾ ᱥᱟᱶ ᱥᱟᱶ ᱡᱩᱫᱤ ᱞᱤᱧ ᱠᱟᱹᱢᱤᱭᱟ, ᱦᱮᱸ᱾ ᱛᱚᱵᱮ ᱫᱚ ᱢᱮᱥᱟ ᱠᱟᱛᱮ ᱞᱤᱧ ᱪᱟᱯ ᱠᱩᱲᱤ᱾ ᱦᱟᱭ! ᱰᱤᱥᱴᱟᱵ, ᱰᱤᱥᱴᱟᱵ ᱢᱮᱛᱟᱢ ᱠᱟᱹᱱᱟᱹᱧ, ᱛᱷᱤᱨᱚᱜ ᱢᱮ᱾ ᱦᱮᱸᱫᱟᱭᱟ, ᱱᱤᱛ ᱜᱮᱢ ᱞᱟᱹᱭᱟ, ᱯᱮᱲᱟᱭᱮᱱᱟ ᱵᱚᱱ᱾ ᱚᱲᱟᱜ ᱨᱤᱱᱤᱡ ᱜᱤᱫᱽᱨᱟᱹ ᱞᱮᱠᱟ ᱢᱟ ᱛᱟᱦᱮᱱᱟ᱾ ᱟᱢ ᱢᱟ ᱱᱤᱛ ᱠᱷᱚᱱ ᱜᱮ ᱱᱚᱜᱼᱚ ᱱᱚᱝᱠᱟᱢ ᱨᱚᱦᱮᱫᱤᱧ ᱠᱟᱱᱟ ᱟᱨᱦᱚᱸ᱾ ᱵᱟᱝᱟ, ᱪᱮᱫ ᱠᱷᱟᱹᱛᱤᱨ ᱤᱧᱟᱹᱜ ᱧᱩᱛᱩᱢᱮᱢ ᱢᱮᱱ ᱠᱮᱜᱼᱟ? ᱟᱢᱟᱜ ᱧᱩᱛᱩᱢ? ᱪᱟᱯᱩ᱾ ᱚᱱᱟ ᱛᱮᱭᱟᱭ ᱨᱟᱹᱜᱤᱜ ᱠᱟᱱᱟ ᱱᱩᱭ᱾ ᱟᱢ ᱦᱚᱸ ᱪᱮᱫ ᱜᱚᱲᱚᱢ ᱢᱩᱪᱟᱹᱫ ᱨᱮᱢ ᱪᱟᱹᱯᱩ ᱠᱤᱫᱤᱧ᱾ ᱵᱟᱝᱟ, ᱧᱩᱛᱩᱢᱤᱧ ᱞᱟᱹᱭᱟ᱾ ᱦᱳᱭ, ᱦᱳᱭ, ᱦᱳᱭ᱾ ᱦᱳᱭ ᱜᱚᱢᱠᱮ, ᱵᱟᱹᱧ ᱵᱟᱰᱟᱭ ᱠᱟᱱᱟ ᱥᱮ᱾ ᱞᱟᱹᱭ ᱜᱚᱫ ᱟᱹᱫᱤᱧᱟᱭ᱾ ᱵᱟᱝᱟ, ᱵᱟᱝᱟ, ᱟᱫᱚ ᱵᱟᱹᱧ ᱞᱟᱹᱭᱟ᱾ ᱦᱳᱭ, ᱦᱳᱭ, ᱤᱧ ᱵᱚᱞᱚᱱ ᱠᱟᱹᱱᱟᱹᱧ᱾ ᱟᱨ ᱤᱧ ᱵᱚᱞᱚᱱ ᱠᱟᱱᱟ᱾ ᱟᱸᱡᱚᱢ ᱵᱤᱱ ᱜᱚᱢᱠᱮ, ᱟᱞᱮ ᱵᱩᱨᱩ ᱫᱤᱥᱚᱢ ᱠᱷᱚᱱ ᱪᱮᱫ ᱠᱚᱧ ᱟᱹᱜᱩ ᱟᱠᱟᱫᱼᱟ, ᱦᱮᱸ᱾ ᱱᱚᱣᱟ ᱨᱮ ᱪᱮᱫ ᱠᱚᱧ ᱜᱷᱮᱸᱴ ᱛᱚᱨᱟ ᱟᱠᱟᱫᱼᱟ, ᱦᱮᱸ᱾ ᱟᱫᱚᱧ ᱢᱮᱱᱮᱫ ᱛᱟᱦᱮᱱᱟ, ᱟᱵᱚ ᱯᱮ ᱦᱚᱲ ᱢᱮᱥᱟ ᱠᱟᱛᱮ ᱠᱟᱹᱴᱤᱡ ᱵᱚᱱ ᱪᱟᱯᱩ᱾ ᱦᱟᱭ! ᱟᱫᱚᱧ ᱞᱟᱹᱭ ᱠᱮᱫ ᱜᱮᱫᱚ, ᱪᱤ, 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 ᱪᱩᱯ ᱪᱟᱯ, ᱪᱟᱞᱟᱣ ᱢᱮ, ᱢᱮᱛᱟᱢ ᱵᱟᱝᱟ, ᱢᱚᱪᱟ ᱠᱚ ᱮᱭᱟ, ᱚᱲᱟᱜ ᱵᱷᱤᱛᱤᱨ ᱵᱚᱞᱚᱱ ᱢᱮ, ᱢᱮᱛᱟᱢ ᱛᱟᱦᱮᱱ ᱠᱟᱱᱟ᱾ ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱪᱟᱞᱟᱣ ᱢᱮ᱾ ᱪᱟᱞᱟᱜ ᱠᱟᱹᱱᱟᱹᱧ᱾ ᱪᱟᱞᱟᱣ ᱩᱛᱟᱹᱨᱚᱜ ᱢᱮ᱾ ᱪᱟᱞᱟᱜ ᱠᱟᱹᱱᱟᱹᱧ᱾ ᱵᱟᱵᱟ, ᱪᱤᱞᱤ ᱵᱷᱟᱹᱵᱤ ᱠᱤᱫᱤᱧᱟ? ᱮᱭᱟ, ᱪᱤᱞᱤ ᱵᱷᱟᱹᱵᱤ ᱠᱤᱫᱤᱧᱟ? ᱥᱚᱲᱟ ᱛᱮᱦᱮᱧ ᱠᱷᱚᱱᱟᱜ ᱜᱮ ᱧᱩᱛᱩᱢ ᱫᱚ